ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱤᱪᱷᱩ ᱜᱟᱱ ᱥᱚᱨᱴ ᱠᱚᱥᱪᱮᱱ ᱮᱱᱰ ᱮᱱᱥᱟᱨ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱨᱟᱢᱫᱩᱞᱟᱞ ᱢᱩᱨᱢᱩ ᱫᱚ ᱛᱤᱥᱮ ᱡᱟᱱᱟᱢ ᱞᱮᱱᱟ? ᱛᱮᱞᱟ 1937 ᱥᱟᱞ ᱨᱮ ᱡᱟᱱᱟᱢ ᱞᱮᱱᱟ᱾ ᱚᱱᱛᱚᱨᱮ ᱟᱜᱽᱨᱟ ᱦᱚᱵᱚᱨ ᱠᱟᱛᱮ ᱢᱟᱫᱷᱚᱭ ᱛᱟᱦᱮᱸᱭᱮᱱᱟ ᱵᱚᱪᱷᱚᱨ ᱵᱚᱪᱷᱚᱨ᱾ ᱱᱚᱣᱟ ᱛᱷᱟᱨ ᱫᱚ ᱚᱠᱟ ᱚᱱᱚᱬᱦᱮ ᱯᱩᱛᱷᱤ ᱨᱮ ᱢᱮᱱᱟᱜᱼᱟ? ᱛᱮᱞᱟ ᱵᱤᱰᱨᱳᱦ ᱚᱱᱚᱬᱦᱮ ᱯᱩᱛᱷᱤ ᱨᱮ ᱢᱮᱱᱟᱜᱼᱟ᱾ ᱜᱟᱛᱮ ᱥᱤᱵᱤᱞ ᱯᱮᱲᱟ ᱡᱤᱣᱤ ᱨᱮᱸᱜᱮᱡ ᱠᱤᱥᱟᱹᱲ ᱵᱟᱝ ᱮ ᱵᱟᱪᱷᱟᱣᱟ, ᱚᱠᱚᱭᱮ ᱢᱮᱱ ᱟᱠᱟᱫᱟ? ᱛᱮᱞᱟ ᱢᱟᱞᱟᱭ ᱢᱮᱱ ᱟᱠᱟᱫᱟ᱾ ᱱᱟᱝ ᱡᱩᱜᱽ ᱨᱮ ᱛᱟᱦᱮᱸ ᱞᱮᱱᱟ ᱢᱚᱧᱪᱚᱯᱩᱨᱤ, ᱡᱤᱵᱽ ᱡᱤᱭᱟᱹᱞᱤ ᱫᱟᱨᱮ ᱵᱩᱨᱩ ᱵᱟᱝ ᱛᱟᱦᱮᱸ ᱠᱟᱱᱟ᱾ ᱱᱚᱣᱟ ᱫᱚ ᱚᱠᱟ ᱠᱷᱚᱱ ᱦᱟᱛᱟᱣ ᱟᱠᱟᱱᱟ? ᱛᱮᱞᱟ ᱡᱚᱢᱥᱤᱢ ᱵᱤᱱᱛᱤ ᱠᱷᱚᱱ ᱦᱟᱛᱟᱣ ᱟᱠᱟᱱᱟ᱾ ᱤᱱᱟᱹ ᱛᱟᱭᱚᱢ ᱴᱟᱠᱟ ᱛᱮ ᱵᱟᱝ ᱧᱟᱢᱚᱜᱼᱟ, ᱱᱚᱣᱟ ᱫᱚ ᱪᱮᱫ ᱠᱟᱹᱦᱱᱤ ᱠᱟᱱᱟ? ᱛᱮᱞᱟ ᱦᱚᱲ ᱠᱟᱹᱦᱱᱤ ᱠᱟᱱᱟ᱾ ᱮᱱ ᱨᱮᱦᱚᱸ ᱨᱮᱸᱜᱮᱡ ᱦᱚᱲ ᱠᱚᱣᱟᱜ ᱚᱠᱛᱟ ᱨᱮᱫᱚ ᱢᱚᱪᱟ ᱞᱟᱥᱮᱨ ᱜᱮ ᱛᱟᱦᱮᱱ ᱛᱟᱠᱚᱣᱟ᱾ ᱱᱚᱣᱟ ᱫᱚ ᱚᱠᱚᱭᱮ ᱢᱮᱱ ᱟᱠᱟᱫᱟ? ᱛᱮᱞᱟ ᱥᱤᱨᱩᱭ ᱢᱮᱱ ᱟᱠᱟᱫᱟ᱾ ᱛᱚᱠᱚᱭ ᱢᱟ ᱨᱟᱪᱟ ᱨᱮ ᱨᱟᱹᱜᱤ ᱯᱩᱸᱰᱮ ᱜᱚᱨ ᱥᱟᱫᱚᱢ ᱫᱚ, ᱛᱚᱠᱚᱭ ᱢᱟ ᱵᱟᱴᱮ ᱨᱮ ᱱᱟ ᱨᱟᱹᱜᱤ ᱯᱤᱭᱳ ᱜᱷᱚᱨ ᱜᱷᱩᱲᱤ᱾ ᱱᱚᱣᱟ ᱫᱚ ᱵᱟᱦᱟ ᱯᱚᱨᱚᱵᱽ ᱨᱮᱱᱟᱜ ᱪᱮᱫ ᱥᱮᱨᱮᱧ ᱠᱟᱱᱟ? ᱛᱮᱞᱟ ᱵᱚᱸᱜᱟ ᱰᱟᱠᱟᱣ ᱥᱮᱨᱮᱧ ᱠᱟᱱᱟ᱾ ᱚᱱᱚᱬᱦᱮ ᱵᱟᱦᱟ ᱰᱟᱹᱞᱩᱣᱟᱹ ᱯᱩᱛᱷᱤ ᱚᱠᱚᱭ ᱚᱞ ᱟᱠᱟᱫᱟ? ᱛᱤᱱᱟᱹᱜ ᱥᱟᱞ ᱨᱮ ᱪᱷᱟᱯᱟ ᱥᱚᱫᱚᱨ ᱟᱠᱟᱱᱟ? ᱛᱮᱞᱟ ᱯᱟᱣᱩᱞ ᱡᱩᱡᱷᱟᱹᱨ ᱥᱚᱨᱮᱱ, ᱵᱮᱱᱟᱜᱟᱲᱤᱭᱟᱹ ᱢᱤᱥᱚᱱ ᱠᱷᱚᱱ 1936 ᱥᱟᱞ ᱨᱮ ᱚᱞ ᱟᱠᱟᱫᱼᱟ᱾ ᱱᱮᱠᱥᱴ ᱠᱩᱠᱞᱤ, ᱚᱨᱫᱷᱚᱱᱟᱨᱤᱥᱣᱚᱨ ᱚᱱᱚᱬᱦᱮ ᱫᱚ ᱚᱠᱟ ᱯᱩᱛᱷᱤ ᱨᱮ ᱢᱮᱱᱟᱜᱼᱟ? ᱛᱮᱞᱟ ᱟᱥᱟᱲ ᱵᱤᱱᱛᱤ ᱨᱮ ᱢᱮᱱᱟᱜ ᱟᱠᱟᱫᱟ᱾ ᱠᱚᱭᱚᱜ ᱦᱚᱨ ᱚᱱᱚᱬᱦᱮ ᱯᱩᱛᱷᱤ ᱨᱮ ᱛᱤᱱᱟᱹᱜ ᱚᱱᱚᱬᱦᱮ ᱢᱮᱱᱟᱜᱼᱟ? ᱛᱮᱞᱟ 30ᱴᱤ ᱚᱱᱚᱬᱦᱮ ᱦᱮᱱᱟᱜᱼᱟ᱾ ᱡᱟᱦᱟᱸ ᱨᱮ ᱢᱤᱫ ᱡᱤᱱᱤᱥ ᱨᱮᱭᱟᱜ ᱡᱩᱲᱤ ᱮᱴᱟᱜ ᱡᱤᱱᱤᱥ ᱥᱟᱞᱟᱜ ᱠᱚᱨᱟᱣᱟ, ᱱᱚᱣᱟ ᱨᱮᱫᱚ ᱪᱮᱫ ᱚᱞᱚᱝᱠᱟᱨ ᱢᱮᱱᱟᱜᱼᱟ? ᱛᱮᱞᱟ ᱩᱯᱚᱢᱟ ᱚᱞᱚᱝᱠᱟᱨ ᱦᱮᱱᱟᱜᱼᱟ᱾ ᱪᱷᱟᱭᱟᱵᱟᱫᱤ ᱚᱱᱚᱬᱦᱤᱭᱟᱹ ᱫᱚ ᱚᱠᱚᱭ ᱠᱟᱱᱟᱭ? ᱛᱮᱞᱟ ᱢᱚᱦᱟᱫᱮᱵᱤ ᱵᱚᱨᱢᱟ ᱠᱟᱱᱟᱭ᱾ ᱢᱟᱞᱛᱳ ᱫᱚ ᱚᱠᱟ ᱯᱟᱹᱨᱥᱤ ᱜᱷᱟᱨᱚᱸᱡᱽ ᱨᱮᱭᱟᱜ ᱠᱟᱱᱟ? ᱛᱮᱞᱟ ᱫᱨᱟᱵᱤᱲ ᱯᱟᱹᱨᱥᱤ ᱜᱷᱟᱨᱚᱸᱡᱽ ᱨᱮᱭᱟᱜ ᱠᱟᱱᱟ᱾ ᱱᱮᱠᱥᱴ ᱠᱩᱠᱞᱤ, ᱛᱟᱞᱟ ᱡᱚᱱᱚᱲᱟᱣ ᱨᱮ ᱯᱟᱹᱨᱛᱩᱞ ᱮᱢ ᱢᱮ᱾ ᱛᱮᱞᱟ ᱡᱚᱢ ᱡᱚᱯᱚᱢ᱾ ᱨᱟᱦᱟ ᱟᱲᱟᱝ ᱜᱟᱛᱮ ᱠᱚᱨᱮᱱᱟᱜ ᱯᱷᱚᱞᱚᱱ ᱪᱮᱫ ᱞᱮᱠᱟ? ᱛᱮᱞᱟ ᱧᱮᱞ ᱠᱤᱫᱤᱧᱟᱭ, ᱧᱮᱞ ᱠᱮᱫᱮᱭᱟᱭ᱾ ᱪᱤᱱᱤ ᱠᱚ ᱢᱩᱡᱟ, ᱢᱩᱡᱟ ᱫᱚ ᱪᱮᱫ ᱠᱟᱱᱟ? ᱛᱮᱞᱟ ᱠᱟᱱᱩᱣᱟ ᱜᱩᱱᱟᱹᱱ ᱠᱟᱱᱟ᱾ ᱵᱮᱫ ᱫᱚ ᱛᱤᱱᱟᱹᱜ ᱦᱟᱹᱴᱤᱧ ᱨᱮ ᱢᱮᱱᱟᱜᱼᱟ? ᱛᱮᱞᱟ ᱯᱩᱱᱭᱟ ᱦᱟᱹᱴᱤᱧ ᱨᱮ᱾ Culture is the man-made part of environment, ᱱᱚᱣᱟ ᱫᱚ ᱚᱠᱚᱭ ᱢᱮᱱ ᱟᱠᱟᱫᱟ? ᱛᱮᱞᱟ MJS ᱠᱳᱵᱤᱴᱥ ᱮ ᱢᱮᱱ ᱟᱠᱟᱫᱟ᱾ ᱵᱟᱱᱟ ᱦᱚᱲ ᱠᱤᱱ ᱥᱮᱱ ᱮᱱᱟ, ᱵᱟᱱᱟ ᱥᱟᱵᱟᱫ ᱫᱚ ᱪᱮᱫ ᱠᱟᱱᱟ? ᱛᱮᱞᱟ ᱜᱩᱱᱟᱹᱱ ᱠᱟᱱᱟ᱾ ᱡᱟᱹᱛᱤ ᱵᱤᱜᱽᱜᱟᱱ ᱯᱟᱲᱦᱟᱣ ᱨᱮᱱᱟᱜ ᱡᱚᱥ ᱫᱚ ᱪᱮᱫ? ᱛᱮᱞᱟ ᱟᱹᱫᱤᱢ ᱡᱟᱹᱛᱤ ᱠᱚ ᱞᱟᱦᱟᱱᱛᱤ ᱨᱮ ᱜᱚᱲᱚ ᱮᱢ᱾ ᱰᱚᱠᱴᱚᱨ ᱥᱩᱱᱤᱛᱤ ᱠᱩᱢᱟᱨ ᱪᱮᱴᱟᱨᱡᱤᱭᱟᱜ ᱯᱟᱲᱦᱟᱣ ᱵᱤᱥᱚᱭ ᱫᱚ ᱪᱮᱫ ᱠᱟᱱᱟ? ᱛᱮᱞᱟ ᱯᱟᱹᱨᱥᱤ ᱥᱟᱬᱮᱥ ᱥᱮ ᱵᱷᱟᱥᱟ ᱵᱤᱜᱽᱜᱟᱱ᱾ ᱯᱚᱥᱪᱤᱢ ᱨᱮᱱ ᱯᱚᱱᱰᱤᱛ ᱠᱚ ᱞᱮᱠᱟᱛᱮ ᱜᱟᱭᱟᱱ ᱨᱮ ᱛᱤᱱᱟᱹᱜ ᱛᱮᱛᱮᱫ ᱢᱮᱱᱟᱜᱼᱟ? ᱛᱮᱞᱟ ᱛᱩᱨᱩᱭ ᱜᱚᱴᱟᱝ ᱛᱮᱛᱮᱫ ᱢᱮᱱᱟᱜᱼᱟ᱾ ᱵᱟᱠᱷᱨᱟ ᱚᱱᱚᱬᱦᱮ ᱯᱩᱛᱷᱤ ᱫᱚ ᱪᱮᱫ ᱵᱟᱵᱚᱛ ᱚᱞ ᱟᱠᱟᱱᱟ? ᱛᱮᱞᱟ, ᱥᱤᱫᱩ ᱠᱟᱹᱱᱦᱩ ᱦᱩᱞ ᱵᱟᱵᱚᱛ ᱛᱮ ᱚᱞ ᱟᱠᱟᱱᱟ᱾ ᱥᱮᱸᱫᱽᱨᱟ ᱫᱚ ᱛᱤᱱᱟᱹᱜ ᱞᱮᱠᱟᱱᱟ? ᱛᱮᱞᱟ, ᱮᱭᱟᱭ ᱞᱮᱠᱟᱱᱟ᱾ ᱫᱷᱚᱱᱟᱭ ᱵᱟᱥᱠᱮ ᱚᱞ ᱡᱤᱭᱚᱱ ᱥᱟᱶᱦᱮᱫ ᱯᱩᱛᱷᱤ ᱵᱟᱵᱟ ᱛᱤᱞᱠᱟᱹ ᱢᱟᱹᱡᱷᱤ ᱟᱨ ᱵᱚᱝᱜᱚᱞᱯᱩᱨ ᱛᱤᱥ ᱪᱷᱟᱯᱟ ᱥᱚᱫᱚᱨ ᱟᱠᱟᱱᱟ? ᱛᱮᱞᱟ, ᱤᱝᱨᱮᱡᱤ 1970 ᱥᱟᱞ ᱨᱮ ᱪᱷᱟᱯᱟ ᱥᱚᱫᱚᱨ ᱟᱠᱟᱱᱟ᱾ ᱠᱟᱹᱢᱤ ᱨᱮᱭᱟᱜ ᱠᱟᱨᱚᱠ ᱪᱤᱱᱦᱟᱹ ᱪᱮᱫ ᱠᱟᱱᱟ? ᱛᱮᱞᱟ, ᱮ᱾ ᱟᱹᱨᱤᱪᱟᱹᱞᱤ ᱯᱷᱮᱨᱟᱠ ᱨᱮᱭᱟᱜ ᱮᱢ ᱮᱱ ᱥᱨᱤᱱᱤᱵᱟᱥ ᱟᱜ ᱠᱟᱸᱰᱮᱨ ᱪᱮᱫ ᱠᱟᱱᱟ? ᱛᱮᱞᱟ, ᱥᱚᱝᱥᱠᱨᱤᱛᱠᱚᱨᱚᱱ᱾ ᱵᱷᱟᱥᱟ ᱵᱤᱜᱽᱜᱟᱱ ᱟᱨ ᱵᱮᱠᱚᱨᱚᱱ ᱨᱮ ᱪᱮᱫ ᱵᱷᱮᱜᱟᱨ ᱢᱮᱱᱟᱜᱼᱟ? ᱛᱮᱞᱟ, ᱵᱮᱠᱚᱨᱚᱱ ᱫᱚ ᱵᱷᱟᱥᱟ ᱵᱤᱜᱽᱜᱟᱱ ᱛᱟᱭᱚᱢ ᱛᱟᱭᱚᱢ ᱛᱮ ᱥᱮᱱᱚᱜᱼᱟ᱾ ᱞᱟᱦᱟ ᱡᱚᱱᱚᱲᱟᱣ ᱯᱟᱹᱨᱥᱤ ᱫᱚ ᱚᱠᱟ ᱠᱟᱱᱟ? ᱛᱮᱞᱟ, ᱠᱟᱯᱷᱤᱨᱤ᱾ ᱵᱟᱯᱞᱟ ᱨᱮᱭᱟᱜ ᱨᱟᱭᱨᱤᱛ ᱞᱮᱠᱟᱛᱮ ᱠᱟᱹᱥᱤ ᱴᱟᱹᱲᱤ ᱚᱛᱟ ᱫᱟᱲᱮ ᱫᱚ ᱪᱮᱫ ᱠᱟᱱᱟ? ᱛᱮᱞᱟ, ᱫᱟᱢᱠᱚᱢ᱾ ᱯᱮᱭᱟ ᱯᱚᱨᱟᱭᱱᱤ ᱠᱟᱹᱦᱱᱤ ᱫᱚ ᱚᱠᱚᱭ ᱚᱞ ᱟᱠᱟᱫᱟ? ᱛᱮᱞᱟ, ᱪᱩᱱᱰᱟᱹ ᱥᱚᱨᱮᱱᱮ ᱚᱞ ᱟᱠᱟᱫᱟ᱾ ᱥᱟᱱᱛᱟᱞ ᱯᱚᱨᱜᱚᱱᱟ ᱨᱮᱱ ᱥᱟᱱᱛᱟᱞ ᱟᱨ ᱯᱟᱦᱟᱲᱤᱭᱟᱹ ᱠᱚᱣᱟᱜ ᱤᱛᱤᱦᱟᱥ ᱯᱩᱛᱷᱤ ᱫᱚ ᱚᱠᱚᱭ ᱚᱞ ᱟᱠᱟᱫᱟ? ᱛᱮᱞᱟ, ᱪᱳᱭᱛᱚᱱᱱᱚ ᱠᱩᱢᱟᱨ ᱦᱮᱢᱵᱨᱚᱢᱮ ᱚᱞ ᱟᱠᱟᱫᱟ᱾ ᱠᱚᱵᱤᱛᱟ ᱫᱚ ᱱᱤᱨᱟᱞᱟ ᱯᱟᱨᱚᱢ ᱟᱠᱟᱱ ᱵᱷᱟᱵᱽ ᱨᱮᱱᱟᱜ ᱩᱭᱦᱟᱹᱨ ᱡᱟᱣᱨᱟ ᱜᱮ᱾ Poetry is an emotion recollected in tranquility. ᱚᱨᱛᱷᱟᱛ कविता तीव्र भावनाओं का सहज उद्रेक है᱾ ᱱᱚᱣᱟ ᱫᱚ ᱚᱠᱚᱭᱮ ᱢᱮᱱ ᱟᱠᱟᱫᱟ? ᱛᱮᱞᱟ, ᱠᱤᱴᱥ ᱮ ᱢᱮᱱ ᱟᱠᱟᱫᱟ᱾ ᱵᱩᱫᱷ ᱪᱚᱨᱤᱛ ᱫᱚ ᱚᱠᱚᱭ ᱚᱞ ᱟᱠᱟᱫᱟ? ᱛᱮᱞᱟ, ᱚᱥᱳᱠ ᱜᱷᱳᱥ ᱮ ᱚᱞ ᱟᱠᱟᱫᱟ᱾ ᱠᱩᱢᱟᱨ ᱥᱚᱢᱵᱷᱚᱵ ᱨᱮᱱ ᱚᱱᱚᱞᱤᱭᱟᱹ ᱫᱚ ᱚᱠᱚᱭ? ᱛᱮᱞᱟ, ᱠᱟᱞᱤᱫᱟᱥ᱾ ᱦᱤᱱᱫᱤ ᱯᱟᱹᱨᱥᱤ ᱫᱚ ᱚᱠᱟ ᱵᱷᱟᱥᱟ ᱠᱷᱚᱱ ᱩᱫᱵᱷᱚᱵ ᱟᱠᱟᱱᱟ? ᱛᱮᱞᱟ, ᱥᱳᱭᱨᱚᱥᱮᱱᱤ ᱵᱷᱟᱥᱟ ᱠᱷᱚᱱ᱾ ᱵᱟᱝᱞᱟ ᱯᱟᱹᱨᱥᱤ ᱫᱚ ᱚᱠᱟ ᱯᱟᱹᱨᱥᱤ ᱠᱷᱚᱱ ᱡᱚᱱᱚᱢ ᱟᱠᱟᱱᱟ? ᱛᱮᱞᱟ, ᱢᱟᱜᱽᱫᱷᱤ ᱵᱷᱟᱥᱟ ᱠᱷᱚᱱ᱾ ᱤᱱᱟᱹ ᱛᱟᱭᱚᱢ ᱵᱷᱟᱥᱟ ᱵᱤᱜᱽᱜᱟᱱ ᱞᱮᱠᱟᱛᱮ ᱚᱞᱪᱤᱠᱤ ᱟᱨ ᱨᱳᱢᱟᱱ ᱞᱤᱯᱤ ᱫᱚ ᱚᱠᱟ ᱞᱤᱯᱤ ᱛᱷᱚᱠ ᱨᱮ ᱦᱮᱡ ᱫᱟᱲᱮᱭᱟᱜᱼᱟ? ᱛᱮᱞᱟ, ᱪᱤᱛᱨᱚᱢᱩᱞᱚᱠ ᱞᱤᱯᱤ ᱨᱮ ᱦᱮᱡ ᱫᱟᱲᱮᱭᱟᱜᱼᱟ᱾ ᱫᱮᱵᱚᱱᱟᱜᱚᱨᱤ ᱵᱷᱟᱥᱟ ᱨᱮ ᱛᱚ, ᱛᱷᱚ, ᱫᱚ, ᱫᱷᱚ, ᱫᱚᱱᱛᱚ ᱱᱚ ᱵᱚᱨᱱᱚ ᱫᱚ ᱪᱮᱫ ᱵᱚᱨᱱᱚ ᱠᱚ ᱢᱮᱛᱟᱜᱼᱟ? ᱛᱮᱞᱟ, ᱫᱚᱱᱛᱚ ᱵᱚᱨᱱᱚ ᱥᱮ ᱰᱟᱴᱟ ᱟᱲᱟᱝ ᱟᱠᱷᱚᱨ᱾ ᱫᱷᱟᱹᱵᱤᱡ ᱦᱟᱹᱵᱤᱡ ᱴᱷᱮᱱ ᱥᱟᱵᱟᱫ ᱫᱚ ᱵᱮᱠᱚᱨᱚᱱ ᱞᱮᱠᱟᱛᱮ ᱪᱮᱫ ᱠᱟᱨᱚᱠ ᱥᱮ ᱞᱟᱹᱜᱤᱭᱟᱹ ᱠᱟᱱᱟ? ᱛᱮᱞᱟ, ᱩᱯᱟᱫᱟᱱ ᱠᱟᱨᱚᱠ ᱠᱟᱱᱟ᱾ ᱵᱩᱨᱩ ᱠᱩᱪᱤᱛ ᱫᱷᱟᱨᱮ ᱨᱮᱱᱟᱜ ᱡᱮᱞᱟ ᱢᱮᱫᱽᱱᱤᱯᱩᱨ, ᱯᱚᱨᱜᱚᱱᱟ ᱫᱚ ᱥᱤᱞᱫᱟᱹ ᱠᱟᱱᱟ, ᱛᱷᱟᱱᱟ ᱫᱚ ᱵᱤᱱᱯᱩᱨ, ᱟᱹᱛᱩ ᱧᱩᱛᱩᱢ ᱠᱟᱢᱟᱨᱵᱟᱸᱫᱤ, ᱱᱚᱰᱮ ᱤᱧᱟᱹᱜ ᱰᱮᱨᱟ, ᱮᱨᱟ ᱩᱨᱩ ᱤᱧ ᱨᱮᱱ ᱫᱚ ᱟᱹᱰᱤ ᱜᱮᱠᱚ ᱰᱷᱮᱨᱟ᱾ ᱱᱚᱣᱟ ᱨᱮᱫᱚ ᱚᱠᱚᱭᱟᱜ ᱠᱟᱛᱷᱟ ᱚᱞ ᱟᱠᱟᱱᱟ? ᱛᱮᱞᱟ, ᱥᱟᱹᱫᱷᱩ ᱨᱟᱢᱪᱟᱸᱫᱽ ᱢᱩᱨᱢᱩᱣᱟᱜ ᱠᱟᱛᱷᱟ ᱚᱞ ᱟᱠᱟᱱᱟ᱾ ᱱᱮᱠᱥᱴ ᱠᱚᱥᱪᱮᱱ, ᱥᱟᱱᱛᱟᱞᱤ ᱜᱚᱫᱽᱫᱚ ᱯᱚᱫᱽᱫᱚ ᱥᱚᱝᱜᱨᱚᱦᱚ ᱯᱩᱛᱷᱤ ᱨᱮ ᱢᱟᱲᱜᱷᱟᱴᱤ ᱚᱱᱚᱞ ᱫᱚ ᱚᱠᱚᱭ ᱚᱞ ᱟᱠᱟᱫᱟ? ᱛᱮᱞᱟ, ᱫᱤᱜᱚᱢᱵᱚᱨ ᱦᱟᱸᱥᱫᱟᱭ ᱚᱞ ᱟᱠᱟᱫᱟ᱾ ᱨᱟᱢᱟᱭᱚᱱ ᱯᱩᱛᱷᱤ ᱞᱮᱠᱟᱛᱮ ᱫᱚᱥᱚᱨᱚᱛᱷ ᱨᱮᱱ ᱛᱤᱱᱟᱹᱜ ᱨᱟᱱᱤ ᱠᱚ ᱛᱟᱦᱮᱸ ᱠᱟᱱᱟ? ᱛᱮᱞᱟ, ᱯᱮ ᱜᱚᱴᱟᱝ ᱨᱟᱱᱤ ᱠᱚ ᱛᱟᱦᱮᱸ ᱠᱟᱱᱟ᱾ ᱥᱟᱱᱛᱟᱞᱤ ᱞᱳᱠ ᱥᱟᱦᱤᱛᱛᱚ ᱯᱩᱛᱷᱤ ᱞᱮᱠᱟᱛᱮ ᱥᱟᱱᱛᱟᱲᱤ ᱮᱱᱮᱡ ᱞᱳᱠ ᱱᱨᱤᱛᱛᱚ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱛᱮᱞᱟ ᱤᱨᱟᱹᱞ ᱦᱟᱹᱴᱤᱧ ᱨᱮ ᱦᱟᱹᱴᱤᱧ ᱟᱠᱟᱱᱟ᱾ ᱪᱷᱳᱴᱳᱱᱟᱜᱽᱯᱩᱨ ᱠᱟᱥᱚᱛᱟᱨᱤ ᱚᱫᱷᱤᱱᱤᱭᱚᱢ CNT ᱫᱷᱟᱨᱟ 46 ᱨᱮᱫᱚ ᱪᱮᱫ ᱵᱟᱵᱚᱫ ᱛᱮ ᱚᱞ ᱢᱮᱱᱟᱜᱼᱟ? ᱛᱮᱞᱟ ᱦᱟᱥᱟ ᱵᱟᱵᱚᱫ ᱛᱮ ᱚᱞ ᱢᱮᱱᱟᱜᱼᱟ᱾ Districts Gazetteers of Santal Pargana ᱫᱚ ᱛᱤᱥ ᱪᱷᱟᱯᱟ ᱥᱚᱫᱚᱨ ᱟᱠᱟᱱᱟ? ᱛᱮᱞᱟ 1947 ᱥᱟᱞ ᱨᱮ ᱪᱷᱟᱯᱟ ᱥᱚᱫᱚᱨ ᱟᱠᱟᱱᱟ᱾ ᱵᱷᱟᱨᱚᱛᱤᱭᱚ ᱥᱟᱦᱤᱛᱛᱚ ᱨᱮ ᱚᱥᱴᱟᱫᱷᱭᱟᱭᱤ ᱵᱮᱠᱚᱨᱚᱱ ᱯᱩᱛᱷᱤ ᱫᱚ ᱚᱠᱚᱭᱮ ᱵᱮᱱᱟᱣ ᱟᱠᱟᱫᱟ? ᱛᱮᱞᱟ ᱯᱟᱱᱤᱱᱤ ᱵᱮᱱᱟᱣ ᱟᱠᱟᱫᱟ᱾ ᱵᱷᱟᱨᱚᱛᱤᱭᱚ ᱥᱚᱢᱟᱡᱽ ᱵᱮᱵᱚᱥᱛᱷᱟ ᱨᱮ ᱥᱟᱱᱛᱟᱲ ᱠᱚᱫᱚ ᱚᱠᱟ ᱦᱟᱹᱴᱤᱧ ᱨᱮᱠᱚ ᱫᱚᱦᱚ ᱟᱠᱟᱫ ᱠᱚᱣᱟ? ᱛᱮᱞᱟ ᱚᱥᱴᱨᱳᱞᱚᱭᱮᱰ᱾ ᱥᱟᱶᱛᱟᱞᱤ ᱵᱮᱛᱮᱭᱟᱱ ᱞᱮᱠᱟᱛᱮ ᱪᱮᱛᱟᱱ ᱥᱟᱵᱟᱫ ᱫᱚ ᱜᱩᱱᱵᱟᱪᱚᱠ ᱵᱤᱥᱮᱥᱚᱱ ᱥᱮ ᱮᱰᱡᱮᱠᱴᱤᱵᱷ ᱨᱮᱭᱟᱜ ᱚᱠᱟ ᱛᱷᱚᱠ ᱠᱟᱱᱟ? ᱛᱮᱞᱟ ᱫᱤᱥᱟᱹ ᱥᱩᱪᱚᱠ ᱥᱮ ᱱᱟᱠᱷᱟ ᱞᱟᱹᱭᱟᱜ᱾ ᱢᱩᱪᱟᱹᱫ ᱠᱩᱠᱞᱤ, ᱫᱟᱸᱥᱟᱭᱟᱠᱟ ᱨᱤᱞᱟᱹᱢᱟᱞᱟ, ᱫᱮᱵᱤᱨ ᱫᱩᱨᱜᱟ ᱟᱭᱱᱚᱢ ᱠᱟᱡᱚᱞ, ᱟᱯᱮ ᱡᱟᱞᱟ ᱨᱮᱞᱮ ᱩᱰᱩᱠᱮᱱ, ᱡᱟᱞᱟ ᱦᱟᱠᱟᱱ ᱠᱟᱹᱢᱨᱩ ᱫᱮᱥ ᱦᱳ, ᱱᱚᱣᱟ ᱫᱚ ᱪᱮᱫ ᱥᱮᱨᱮᱧ ᱠᱟᱱᱟ? ᱛᱮᱞᱟ ᱫᱟᱸᱥᱟᱭ ᱥᱮᱨᱮᱧ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱞᱮᱠᱟ ᱫᱚ ᱱᱚᱰᱮ ᱜᱮᱧ ᱢᱩᱪᱟᱹᱫᱮᱜᱼᱟ᱾ ᱡᱚᱦᱟᱨ᱾